ᱜᱟᱛᱮ ᱠᱚ, ᱡᱚᱛᱚ ᱠᱷᱚᱱ ᱢᱟᱲᱟᱝ ᱨᱮ ᱱᱚᱣᱟ ᱵᱷᱤᱰᱤᱭᱳ ᱧᱮᱞ ᱞᱮ ᱛᱟᱵᱚᱱ ᱯᱮ, ᱢᱮᱱᱠᱷᱟᱱ ᱱᱚᱣᱟ ᱵᱷᱤᱰᱤᱭᱳ ᱨᱮ ᱠᱟᱹᱡ ᱦᱟᱸᱜ ᱵᱟᱹᱲᱤᱡ ᱠᱟᱛᱷᱟ ᱦᱚᱸᱠᱚ ᱨᱚᱲ ᱟᱠᱟᱜᱼᱟ, ᱢᱮᱱᱠᱷᱟᱱ ᱚᱱᱟ ᱫᱚ ᱥᱟᱦᱟᱣ ᱠᱟᱛᱟ ᱵᱚᱱ ᱯᱮ, ᱪᱮᱫᱟᱜ ᱥᱮ ᱚᱱᱟ ᱵᱟᱵᱚᱱ ᱟᱸᱡᱚᱢ ᱞᱮᱠᱷᱟᱱ ᱦᱟᱸᱜ ᱟᱵᱚ ᱞᱟᱦᱟ ᱥᱮᱫ ᱡᱟᱦᱟᱸ ᱠᱟᱛᱷᱟ ᱵᱚᱱ ᱨᱚᱲᱟ, ᱚᱱᱟ ᱵᱟᱵᱚᱱ ᱵᱩᱡᱷᱟᱹᱣ ᱧᱟᱢ ᱫᱟᱲᱮᱭᱟᱜᱼᱟ᱾ ᱛᱚ ᱫᱮᱞᱟ ᱚᱱᱟ ᱵᱷᱤᱰᱤᱭᱳ ᱧᱮᱞ ᱞᱮ ᱛᱟᱵᱚᱱ ᱯᱮ᱾ ᱟᱭᱢᱟ ᱫᱚᱢᱮᱢ ᱡᱤᱛᱟᱹᱣ ᱪᱟᱞᱟᱣᱮᱱ ᱛᱟᱵᱚᱱᱟ, JM ᱠᱷᱚᱱ ᱥᱮ ᱱᱚᱰᱮ ᱠᱷᱚᱱ ᱦᱚᱸᱞᱮ ᱠᱩᱞ ᱠᱮᱫ ᱢᱮᱭᱟ, ᱢᱮᱱᱠᱷᱟᱱ ᱡᱤᱛᱟᱹᱣ ᱪᱟᱞᱟᱣ ᱵᱟᱫ ᱨᱮ ᱛᱷᱚᱲᱟ ᱵᱟᱯᱮ ᱵᱮᱸᱜᱮᱫ ᱟᱞᱮᱭᱟ᱾ ᱟᱯᱮ ᱵᱟᱹᱧ ᱫᱤᱥᱟᱹᱭᱮᱫᱟ ᱡᱮ ᱟᱢ ᱪᱮᱫᱟᱜ ᱵᱟᱢ ᱫᱤᱥᱟᱹᱭᱮᱫᱟ? ᱛᱤᱦᱤᱧ ᱱᱩᱭ ᱟᱢ ᱥᱟᱢᱱᱮ ᱨᱮ ᱢᱮᱱᱟᱭᱟ ᱱᱩᱭ, ᱟᱨ ᱯᱟᱛᱱᱟ ᱰᱟᱝᱞᱟ ᱰᱟᱠ ᱵᱟᱝᱞᱟ ᱨᱮ ᱪᱮᱫ ᱢᱮᱛᱟᱜ ᱞᱤᱧ ᱛᱟᱦᱮᱸᱫ ᱟᱹᱞᱤᱧ? ᱱᱩᱭ ᱢᱮᱱᱟᱭ ᱜᱮᱭᱟ ᱱᱩᱭ ᱟᱢ ᱥᱟᱢᱱᱮ ᱨᱮ ᱱᱩᱭ᱾ ᱚᱠᱚ ᱵᱟᱲᱟᱭ ᱛᱮ᱾ ᱪᱮᱫᱟᱜ ᱵᱟᱢ ᱫᱤᱥᱟᱹᱭᱟ? ᱢᱟ ᱠᱩᱞᱤᱭᱮᱢ ᱯᱟᱹᱦᱤᱞ ᱩᱱᱤ ᱟᱢ ᱯᱷᱮᱰ ᱨᱮ᱾ ᱠᱩᱞᱤ ᱞᱮᱢ ᱯᱟᱹᱦᱤᱞ᱾ ᱟᱨ ᱪᱮᱫ ᱛᱮᱢ ᱮᱠᱫᱚᱢ ᱪᱤᱴᱷᱤ ᱞᱤᱧ ᱮᱢᱟᱫ ᱢᱮᱭᱟ, ᱱᱩᱭ ᱛᱟᱹᱞᱤᱧ ᱜᱮ ᱮᱢᱟᱫ ᱢᱮᱭᱟᱞᱤᱧ, ᱥᱟᱵ ᱠᱮᱫᱟᱢ ᱞᱮᱸᱜᱟ ᱛᱮᱢ ᱵᱷᱚᱨᱟᱣ ᱠᱮᱫᱟ᱾ ᱟᱫᱚ ᱤᱧ ᱢᱮᱱ ᱠᱮᱫ, ᱫᱮᱞᱟ ᱟᱪᱪᱷᱟ ᱫᱟᱫᱟ ᱢᱤᱫ ᱫᱚᱢ ᱞᱟᱝ ᱠᱩᱞᱤ ᱵᱩᱡᱷᱟᱹᱣᱮᱭᱟ᱾ ᱟᱫᱚᱞᱤᱧ ᱯᱟᱸᱡᱟ ᱤᱫᱤ ᱠᱮᱫ ᱢᱮᱭᱟ, ᱮᱫᱟ ᱛᱚᱵᱮ ᱪᱮᱫ ᱞᱮᱠᱟᱢ ᱦᱤᱲᱤᱧ ᱫᱟ ᱥᱮ ᱪᱮᱫ? ᱩᱱᱤ ᱢᱮᱱᱟᱭ ᱜᱮᱭᱟ ᱥᱟᱢᱱᱮ ᱨᱮ᱾ ᱠᱤ ᱡᱟ ᱴᱚᱭᱟ ᱵᱩᱭᱟᱹ ᱜᱷᱟᱱᱮ ᱜᱷᱟᱱᱮ ᱱᱚᱣᱟ ᱵᱮᱱ ᱠᱩᱞᱤᱧᱟ? ᱚᱱᱠᱟᱱ ᱠᱟᱛᱷᱟᱢ ᱢᱮᱛᱟᱜ ᱞᱤᱧᱟ ᱟᱢ᱾ ᱟᱨᱦᱚᱸ ᱢᱤᱫᱴᱮᱱ ᱞᱮᱸᱡᱮᱨ ᱢᱟᱪᱷᱟ ᱟᱭᱳ ᱦᱚᱲᱮᱢ ᱧᱟᱢ ᱠᱮᱫᱮᱭᱟ, ᱚᱱᱛᱮ ᱫᱚ ᱟᱹᱰᱤ ᱢᱚᱡᱽ ᱵᱮᱱ ᱜᱟᱞᱢᱟᱨᱟᱣ ᱤᱫᱤ ᱠᱮᱫᱟ, ᱟᱹᱞᱤᱧ ᱫᱚᱵᱮᱱ ᱵᱟᱹᱜᱤ ᱟᱲᱟᱜ ᱠᱮᱫᱟ᱾ ᱱᱚᱜᱼᱚ ᱱᱚᱣᱟ ᱠᱚ ᱱᱮᱛᱟᱣᱟᱜ ᱪᱚᱞᱚᱱ ᱫᱚ ᱵᱟᱹᱲᱤᱡ ᱜᱮᱛᱟ ᱯᱮᱭᱟ᱾ ᱟᱪᱪᱷᱟ, ᱩᱱᱟᱹᱜ ᱤᱧᱟᱹᱜ ᱪᱚᱞᱚᱱ ᱵᱟᱹᱲᱤᱡ ᱛᱟᱦᱮᱱ ᱠᱷᱟᱡ ᱵᱟᱹᱵᱩ ᱠᱚᱲᱟ, ᱩᱱᱟᱹᱜ ᱫᱤᱱ ᱫᱚ ᱵᱟᱯᱮ ᱠᱩᱥᱤᱭᱟᱹᱧ ᱠᱮᱭᱟ᱾ ᱠᱩᱥᱤ ᱢᱟᱱᱮ ᱠᱩᱥᱤ ᱪᱩᱠᱟᱹᱣ ᱠᱟᱜ ᱢᱮ ᱛᱟᱦᱮᱸ, ᱟᱨ ᱛᱤᱱᱟᱹᱜ ᱫᱚᱢᱮᱢ ᱦᱤᱡᱩᱜ ᱠᱟᱱ ᱛᱟᱦᱮᱸ, ᱛᱤᱱᱟᱹᱜ ᱢᱚᱡᱽ ᱫᱩᱲᱩᱵ ᱛᱤᱸᱜᱩ ᱞᱮ ᱢᱮᱛᱟᱢ ᱠᱟᱱᱟ᱾ ᱜᱤᱨᱤᱭᱮᱫ ᱠᱚ ᱛᱟᱦᱮᱱᱟᱹᱧ ᱦᱚᱲ ᱚᱠᱛᱮ ᱨᱮ᱾ ᱢᱮᱱᱠᱷᱟᱱ ᱱᱚᱜᱼᱚ ᱱᱚᱝᱠᱟ ᱯᱮ ᱢᱮᱛᱟ ᱞᱮᱭᱟ, ᱟᱨ ᱦᱤᱡᱩᱜ ᱟᱯᱮ ᱵᱟᱹᱵᱩ ᱠᱟᱛᱮ ᱯᱮ ᱵᱚᱞᱚᱜᱼᱟ, ᱢᱟᱹᱭ ᱠᱟᱛᱮ ᱯᱮ ᱵᱚᱞᱚᱜᱼᱟ᱾ ᱛᱚ ᱜᱟᱛᱮ ᱠᱚ, ᱱᱚᱣᱟ ᱵᱷᱤᱰᱤᱭᱳ ᱯᱮ ᱧᱮᱞ ᱠᱮᱫ ᱛᱟᱵᱚᱱᱟ ᱡᱮ ᱚᱱᱟᱨᱮ ᱪᱮᱫ ᱪᱤᱠᱟᱹᱜ ᱠᱟᱱᱟ᱾ ᱚᱱᱟ ᱵᱷᱤᱰᱤᱭᱳ ᱨᱮᱫᱚ ᱦᱟᱸᱜ ᱢᱤᱫᱴᱮᱱ ᱱᱮᱛᱟᱭ ᱦᱮᱡ ᱟᱠᱟᱱᱟ ᱟᱹᱛᱩ ᱛᱮ, ᱟᱨ ᱩᱱᱤ ᱚᱸᱰᱮ ᱫᱩᱲᱩᱵ ᱠᱟᱛᱮ ᱚᱸᱰᱮ ᱠᱚ ᱢᱮᱛᱟᱭ ᱠᱟᱱᱟ ᱡᱮ ᱟᱢ ᱟᱞᱮ ᱞᱟᱹᱜᱤᱫ ᱵᱟᱢ ᱠᱟᱹᱢᱤ ᱛᱟᱦᱮᱱᱟ, ᱟᱢ ᱩᱱᱟᱹᱜ ᱫᱷᱟᱣ ᱞᱮ ᱡᱤᱛᱠᱟᱹᱨ ᱠᱮᱫ ᱢᱮᱭᱟ, ᱢᱮᱱᱠᱷᱟᱱ ᱟᱞᱮ ᱞᱟᱹᱜᱤᱫ ᱫᱚ ᱵᱟᱢ ᱠᱟᱹᱢᱤ ᱛᱟᱦᱮᱱᱟ, ᱟᱞᱮ ᱡᱟᱦᱟᱸ ᱚᱞ ᱠᱟᱛᱮ ᱞᱮ ᱮᱢᱟᱢ ᱛᱟᱦᱮᱱᱟ ᱚᱱᱟ ᱫᱚ ᱵᱟᱢ ᱠᱟᱹᱢᱤ ᱛᱟᱦᱮᱱᱟ᱾ ᱟᱨ ᱩᱱᱤ ᱪᱮᱫ ᱮ ᱢᱮᱱᱮᱫᱼᱟ ᱡᱮ ᱤᱧ ᱡᱩᱫᱤ ᱟᱯᱮ ᱞᱟᱹᱜᱤᱫ ᱵᱟᱹᱧ ᱠᱟᱹᱢᱤ ᱠᱮᱭᱟ, ᱡᱩᱫᱤ ᱟᱯᱮ ᱞᱟᱹᱜᱤᱫ ᱵᱟᱹᱲᱤᱡ ᱤᱧ ᱠᱷᱚᱡᱽ ᱠᱮᱭᱟ, ᱛᱚ ᱩᱱᱟᱹᱜ ᱫᱷᱟᱣ ᱫᱚ ᱪᱤᱠᱟᱹ ᱛᱮᱯᱮ ᱡᱤᱛᱠᱟᱹᱨ ᱠᱤᱧᱟ? ᱛᱚᱵᱮ ᱫᱮᱞᱟ ᱱᱚᱣᱟ ᱵᱷᱤᱰᱤᱭᱳ ᱨᱮᱵᱚᱱ ᱜᱟᱞᱢᱟᱨᱟᱣᱟ ᱡᱮ ᱚᱠᱚᱭᱴᱟᱜ ᱠᱚ ᱵᱟᱹᱲᱤᱡᱼᱟ, ᱩᱱᱤ ᱱᱮᱛᱟᱭ ᱵᱟᱹᱲᱤᱡᱼᱟ ᱥᱮ ᱟᱹᱛᱩ ᱦᱚᱲ ᱠᱚ ᱵᱟᱹᱲᱤᱡᱼᱟ? ᱥᱮ ᱱᱮᱛᱟᱣᱟᱜ ᱪᱮᱫ ᱠᱚ ᱫᱳᱥ ᱢᱮᱱᱟᱜ ᱛᱟᱭᱟ, ᱟᱹᱛᱩ ᱦᱚᱲᱟᱜ ᱪᱮᱫ ᱠᱚ ᱫᱳᱥ ᱢᱮᱱᱟᱜ ᱛᱟᱠᱚᱣᱟ, ᱟᱨ ᱪᱤᱠᱟᱹᱛᱮ ᱩᱱᱤ ᱫᱚ ᱩᱱᱟᱹᱜ ᱫᱷᱟᱣ ᱮ ᱡᱤᱛᱟᱹᱣ ᱮᱱᱟ? ᱛᱚᱵᱮ ᱫᱮᱞᱟ ᱱᱚᱣᱟ ᱵᱷᱤᱰᱤᱭᱳ ᱵᱚᱱ ᱮᱛᱚᱦᱚᱵ ᱞᱮᱜᱮ᱾ ᱥᱟᱱᱟᱢ ᱠᱚᱜᱮ ᱡᱚᱦᱟᱨ, ᱥᱟᱱᱛᱟᱞᱤ ᱟᱲᱟᱝ ᱨᱮᱧ ᱟᱛᱟᱝ ᱫᱟᱨᱟᱢᱮᱫ ᱯᱮᱭᱟ᱾ ᱛᱚᱵᱮ ᱚᱱᱮ ᱠᱚ ᱢᱮᱱ ᱞᱮᱠᱟ, ᱡᱩᱫᱤ ᱡᱟᱦᱟᱸᱭ ᱱᱚᱝᱠᱟᱢ ᱩᱫᱩᱜᱮᱭᱟ, ᱛᱚ ᱟᱢ ᱴᱷᱮᱱ ᱦᱚᱸ ᱫᱳᱥ ᱢᱮᱱᱟᱜᱼᱟ, ᱪᱮᱫᱟᱜ ᱥᱮ ᱯᱩᱱᱭᱟ ᱠᱟᱹᱴᱩᱵ ᱫᱚ ᱟᱢ ᱥᱮᱫ ᱜᱮ ᱢᱮᱱᱟᱜᱼᱟ᱾ ᱚᱱᱟ ᱤᱭᱟᱹᱛᱮ ᱟᱢ ᱴᱷᱮᱱ ᱦᱚᱸ ᱟᱹᱰᱤ ᱢᱟᱨᱟᱝ ᱫᱳᱥ ᱢᱮᱱᱟᱜᱼᱟ᱾ ᱩᱱᱠᱩ ᱱᱮᱛᱟ ᱠᱚ ᱢᱮᱛᱟᱭ ᱠᱟᱱ ᱜᱮᱭᱟ ᱡᱮ ᱟᱯᱮ ᱥᱮ ᱟᱢ ᱱᱮᱛᱟ ᱠᱚ ᱟᱞᱮ ᱞᱟᱹᱜᱤᱫ ᱟᱹᱰᱤ ᱵᱟᱹᱲᱤᱡ ᱯᱮ ᱠᱟᱹᱢᱤ ᱛᱟᱦᱮᱱᱟ, ᱟᱞᱮ ᱞᱟᱹᱜᱤᱫ ᱵᱟᱯᱮ ᱠᱟᱹᱢᱤ ᱛᱟᱦᱮᱱᱟ ᱵᱷᱟᱹᱜᱤᱭᱟᱜ, ᱟᱞᱮᱭᱟᱜ ᱠᱟᱛᱷᱟ ᱵᱟᱯᱮ ᱟᱸᱡᱚᱢ ᱛᱟᱦᱮᱱᱟ᱾ ᱛᱚ ᱟᱹᱛᱩ ᱦᱚᱲᱟᱜ ᱦᱚᱸ ᱫᱳᱥ ᱢᱮᱱᱟᱜᱼᱟ᱾ ᱟᱨ ᱪᱮᱫ ᱴᱷᱮᱡ ᱫᱳᱥ ᱢᱮᱱᱟᱜᱼᱟ? ᱟᱵᱚ ᱵᱚᱱ ᱵᱟᱲᱟᱭ ᱜᱮᱭᱟ ᱡᱮ ᱡᱟᱦᱟᱸᱭ ᱦᱚᱲ ᱡᱩᱫᱤ ᱵᱮᱥᱮ ᱛᱟᱦᱮᱱᱟ, ᱛᱚ ᱩᱱᱤ ᱫᱚ ᱵᱮᱥ ᱜᱮ ᱠᱟᱹᱢᱤᱭᱟ, ᱟᱨ ᱡᱟᱦᱟᱸᱭ ᱦᱚᱲ ᱡᱩᱫᱤ ᱵᱟᱹᱲᱤᱡ ᱮ ᱛᱟᱦᱮᱱᱟ, ᱛᱚ ᱡᱟᱦᱟᱸ ᱛᱤᱱᱟᱹᱜ ᱜᱮ ᱩᱱᱤ ᱫᱚ ᱢᱮᱛᱟᱭ ᱢᱮ, ᱩᱱᱤ ᱫᱚ ᱵᱟᱹᱲᱤᱡ ᱜᱮ ᱠᱟᱹᱢᱤᱭᱟ, ᱵᱮᱥ ᱫᱚ ᱵᱟᱭ ᱠᱟᱹᱢᱤᱭᱟ, ᱟᱹᱰᱤ ᱠᱚᱢ ᱜᱮ ᱵᱮᱥᱮ ᱠᱟᱹᱢᱤᱭᱟ᱾ ᱟᱨ ᱱᱚᱣᱟ ᱜᱮ ᱱᱚᱰᱮ ᱦᱚᱸ ᱦᱩᱭᱩᱜ ᱠᱟᱱ ᱜᱮᱭᱟ, ᱱᱚᱰᱮ ᱦᱚᱸ ᱱᱚᱣᱟ ᱜᱮ ᱦᱩᱭᱩᱜ ᱠᱟᱱᱟ ᱡᱮ ᱟᱵᱚ ᱡᱩᱫᱤ ᱵᱮᱥ ᱦᱚᱲ ᱡᱩᱫᱤ ᱵᱚ MP, MLA ᱵᱚᱱ ᱵᱮᱱᱟᱣ ᱠᱚᱣᱟ ᱥᱮ ᱢᱩᱠᱷᱤᱭᱟᱹ ᱵᱚᱱ ᱵᱮᱱᱟᱣᱮᱭᱟ, ᱛᱚ ᱩᱱᱤ ᱫᱚ ᱵᱮᱥ ᱜᱮ ᱠᱟᱹᱢᱤᱭᱟ, ᱟᱨ ᱡᱩᱫᱤ ᱵᱟᱹᱲᱤᱡ ᱦᱚᱲ ᱡᱩᱫᱤ ᱵᱚᱱ ᱵᱮᱱᱟᱣᱮᱭᱟ, ᱛᱚ ᱩᱱᱤ ᱫᱚ ᱵᱟᱹᱲᱤᱡ ᱜᱮ ᱠᱟᱹᱢᱤᱭᱟ᱾ ᱡᱟᱦᱟᱸᱭ ᱡᱩᱫᱤ ᱚᱱᱠᱟ ᱞᱩᱴᱢᱟᱨ ᱦᱚᱲ, ᱡᱟᱦᱟᱸᱭ ᱫᱚ ᱯᱩᱭᱥᱟᱹ ᱠᱚᱭ ᱞᱩᱴ ᱛᱟᱦᱮᱱᱟ ᱦᱟᱱᱛᱮ ᱱᱟᱛᱮ ᱠᱷᱚᱡ, ᱮᱠᱮᱱ ᱴᱷᱤᱠᱮᱫᱟᱨᱤ ᱠᱟᱛᱮ ᱯᱩᱭᱥᱟᱹ ᱠᱷᱟᱹᱞᱤ ᱟᱨᱡᱟᱣ ᱡᱚᱝ ᱛᱟᱦᱮᱱᱟ, ᱦᱚᱲ ᱠᱚ ᱵᱟᱭ ᱫᱷᱮᱭᱟᱱ ᱟᱠᱚ ᱛᱟᱦᱮᱱᱟ, ᱦᱚᱲᱟᱜ ᱫᱩᱠ ᱫᱚᱨᱚᱫ ᱵᱟᱭ ᱧᱮᱞ ᱛᱟᱦᱮᱱᱟ, ᱚᱱᱠᱟᱱ ᱦᱚᱲ ᱡᱩᱫᱤ ᱵᱚᱱ ᱡᱤᱛᱟᱹᱣᱮᱭᱟ, ᱛᱚ ᱩᱱᱤ ᱫᱚ ᱱᱤᱭᱟᱹ ᱜᱮ ᱴᱟᱨᱜᱮᱴ ᱮ ᱫᱚᱦᱚᱭᱟ ᱡᱮ ᱩᱱᱤ ᱡᱟᱦᱟᱸ ᱴᱟᱠᱟᱭ ᱠᱷᱚᱨᱚᱪᱮᱜᱼᱟ, ᱚᱱᱟ ᱟᱭᱟᱜ ᱨᱩᱣᱟᱹᱲᱚᱜ ᱡᱮᱢᱚᱱ, ᱟᱨ ᱟᱨᱦᱚᱸ ᱡᱟᱹᱥᱛᱤ ᱠᱷᱚᱱ ᱡᱟᱹᱥᱛᱤ ᱴᱟᱠᱟᱭ ᱟᱨᱡᱟᱣ ᱡᱮᱢᱚᱱ᱾ ᱟᱨ ᱡᱩᱫᱤ ᱚᱱᱠᱟᱱ ᱦᱚᱲ ᱵᱚᱱ ᱵᱮᱱᱟᱣᱮᱭᱟ ᱡᱟᱦᱟᱸᱭ ᱫᱚ ᱥᱟᱶ ᱨᱮ ᱛᱟᱦᱮᱱ ᱛᱟᱦᱮᱱᱟ, ᱫᱩᱠ ᱫᱚᱨᱚᱫ ᱨᱮ ᱟᱵᱚ ᱥᱟᱶᱛᱮ ᱛᱟᱦᱮᱱ ᱛᱟᱦᱮᱱᱟ, ᱛᱚᱵᱮ ᱩᱱᱤᱭᱟᱜ ᱫᱚ ᱢᱚᱱᱮ ᱨᱮ ᱱᱚᱣᱟ ᱜᱮ ᱛᱟᱦᱮᱱᱟ ᱡᱮ ᱱᱤᱛ ᱱᱤᱱᱟᱹᱜ ᱦᱚᱲᱤᱧ ᱥᱮᱵᱟ ᱟᱠᱟᱫ ᱠᱚᱣᱟ, ᱛᱚ ᱟᱜᱽᱞᱟ ᱫᱤᱱ ᱨᱮ ᱟᱨᱦᱚᱸ ᱩᱱᱟᱹᱜ ᱦᱚᱲᱤᱧ ᱥᱮᱵᱟ ᱠᱚᱣᱟ᱾ ᱢᱮᱱᱠᱷᱟᱱ ᱚᱱᱟ ᱫᱚ ᱟᱵᱚᱣᱟᱜ ᱫᱚ ᱦᱩᱫᱤᱥ ᱫᱚ ᱵᱟᱹᱱᱩᱜᱼᱟ, ᱟᱥᱚᱠᱟᱭᱛᱮ ᱟᱵᱚ ᱟᱹᱫᱤᱵᱟᱹᱥᱤᱭᱟᱜ ᱫᱚ, ᱟᱨ ᱮᱴᱟᱜ ᱡᱟᱹᱛᱤᱭᱟᱜ ᱦᱚᱸ ᱚᱱᱠᱟ ᱜᱮ, ᱡᱮ ᱡᱟᱦᱟᱸᱭ ᱥᱚᱢᱟᱡᱽ ᱞᱟᱹᱜᱤᱫ ᱮ ᱠᱷᱟᱴᱟᱜᱼᱟ, ᱡᱟᱦᱟᱸᱭ ᱥᱚᱢᱟᱡᱽ ᱞᱟᱹᱜᱤᱫ ᱮ ᱫᱟᱹᱲᱟ, ᱡᱟᱦᱟᱸᱭ ᱟᱵᱚᱣᱟᱜ ᱵᱤᱪᱟᱹᱨ ᱵᱤᱵᱟᱫ ᱨᱮᱭ ᱥᱩᱨᱩᱜᱼᱟ, ᱡᱟᱦᱟᱸᱭ ᱫᱩᱠ ᱵᱤᱯᱚᱫ ᱨᱮᱭ ᱥᱩᱨᱩᱜᱼᱟ, ᱡᱟᱦᱟᱸᱭ ᱥᱚᱢᱚᱭ ᱨᱮ ᱜᱚᱲᱚᱭ ᱮᱢᱟ ᱵᱚᱱᱟ, ᱡᱟᱦᱟᱸᱭ ᱦᱚᱥᱯᱤᱴᱟᱞ ᱞᱟᱹᱜᱤᱫ ᱮ ᱜᱚᱲᱚ ᱟᱵᱚᱱᱟ, ᱡᱟᱦᱟᱸᱭ ᱚᱞ ᱯᱟᱲᱦᱟᱣ ᱞᱟᱹᱜᱤᱫ ᱮ ᱜᱚᱲᱚ ᱟᱵᱚᱱᱟ, ᱩᱱᱤ ᱫᱚ ᱱᱮᱛᱟ ᱢᱮᱱᱛᱮ ᱫᱚ ᱵᱟᱵᱚᱱ ᱥᱣᱤᱠᱟᱨᱮᱭᱟ, ᱵᱟᱵᱚᱱ ᱮᱠᱥᱮᱯᱴ ᱮᱭᱟ ᱡᱮ ᱱᱩᱭ ᱫᱚ ᱱᱮᱛᱟᱭ ᱵᱮᱱᱟᱜ ᱢᱟ᱾ ᱪᱮᱫᱟᱜ ᱥᱮ ᱡᱚᱠᱷᱚᱱ ᱜᱮ ᱡᱟᱦᱟᱸᱭ ᱥᱚᱢᱟᱡᱽ ᱥᱩᱥᱟᱹᱨᱤᱭᱟᱹ ᱠᱚ ᱱᱮᱛᱟᱜ ᱞᱟᱹᱜᱤᱫ ᱛᱮᱠᱚ ᱞᱟᱦᱟᱣ ᱟᱠᱟᱱᱟ, ᱢᱟᱱᱮ MP, MLA ᱞᱟᱹᱜᱤᱫ ᱛᱮᱠᱚ ᱞᱟᱦᱟᱣ ᱟᱠᱟᱱᱟ, ᱥᱮ ᱢᱩᱠᱷᱤᱭᱟᱹ ᱞᱟᱹᱜᱤᱫ ᱛᱮᱠᱚ ᱞᱟᱦᱟᱣ ᱟᱠᱟᱱᱟ, ᱛᱚ ᱩᱱ ᱜᱷᱟᱹᱲᱤᱡ ᱟᱵᱚ ᱪᱮᱫ ᱵᱚᱱ ᱢᱮᱱ ᱠᱟᱜᱼᱟ? ᱡᱮ ᱱᱩᱭ ᱦᱚᱸᱭ ᱱᱮᱛᱟᱭᱮᱱᱟ, ᱱᱩᱭ ᱦᱚᱸᱭ ᱵᱟᱹᱲᱤᱡ ᱮᱱᱟ, ᱱᱩᱭ ᱫᱚ ᱡᱟᱦᱟᱸ ᱥᱚᱢᱟᱡᱽ ᱥᱩᱥᱟᱹᱨᱤᱭᱟᱹ ᱞᱮᱠᱟᱭ ᱨᱚᱲ ᱵᱟᱲᱟᱭᱮᱫ ᱛᱟᱦᱮᱱᱟ, ᱱᱚᱣᱟ ᱫᱚ ᱱᱚᱜᱼᱚ ᱱᱤᱭᱟᱹ ᱠᱷᱟᱹᱛᱤᱨ ᱛᱮ ᱨᱚᱲᱮᱫ ᱛᱟᱦᱮᱱᱟ ᱡᱮ ᱱᱩᱭ ᱫᱚ ᱢᱩᱠᱷᱤᱭᱟᱹ ᱨᱮᱭ ᱛᱤᱸᱜᱩᱱ ᱢᱟ, MP ᱨᱮᱭ ᱛᱤᱸᱜᱩᱱ ᱢᱟ, MLA ᱨᱮᱭ ᱛᱤᱸᱜᱩᱱ ᱢᱟ᱾ ᱢᱟᱱᱮ ᱟᱵᱚᱣᱟᱜ ᱢᱚᱱᱮ ᱨᱮ ᱱᱚᱣᱟ ᱜᱮ ᱦᱩᱭ ᱴᱷᱤᱠ ᱟᱠᱟᱱᱟ ᱡᱮ ᱮᱢᱯᱤ, ᱮᱢᱮᱞᱮ, ᱢᱩᱠᱷᱤᱭᱟᱹ ᱠᱚᱨᱮ ᱫᱚ ᱵᱮᱥ ᱦᱚᱲ ᱫᱚ ᱵᱟᱠᱚ ᱪᱟᱞᱟᱜᱼᱟ᱾ ᱟᱨ ᱱᱚᱣᱟ ᱜᱮ ᱡᱚᱠᱷᱚᱱ ᱦᱩᱭ ᱟᱠᱟᱱᱟ, ᱛᱚ ᱵᱟᱹᱲᱤᱡ ᱦᱚᱲ ᱠᱚ ᱪᱟᱞᱟᱜ ᱜᱮᱭᱟ, ᱢᱚᱡᱽ ᱦᱚᱲ ᱫᱚ ᱵᱟᱠᱚ ᱪᱟᱞᱟᱜᱼᱟ᱾ ᱪᱮᱫᱟᱜ ᱥᱮ ᱡᱟᱦᱟᱸᱭ ᱜᱮ ᱚᱱᱠᱟ ᱟᱵᱚᱨᱮᱱ ᱠᱚ ᱞᱟᱦᱟ ᱟᱠᱟᱱ ᱛᱟᱵᱚᱱᱟ ᱟᱨ ᱢᱩᱠᱷᱤᱭᱟᱹ ᱥᱮ ᱮᱢᱯᱤ, ᱮᱢᱮᱞᱮ ᱨᱮ ᱛᱤᱸᱜᱩ ᱞᱟᱹᱜᱤᱫ ᱠᱚ ᱠᱩᱨᱩᱢᱩᱴᱩ ᱟᱠᱟᱫᱼᱟ ᱥᱮ ᱠᱚ ᱛᱤᱸᱜᱩ ᱟᱠᱟᱱᱟ, ᱛᱚ ᱩᱱᱠᱩ ᱫᱚ ᱵᱟᱵᱚᱱ ᱥᱟᱯᱳᱨᱴ ᱟᱠᱟᱫ ᱠᱚᱣᱟ᱾ ᱪᱮᱫᱟᱜ ᱥᱮ ᱟᱵᱚ ᱫᱚᱵᱚᱱ ᱢᱮᱱ ᱛᱟᱦᱮᱱᱟ, ᱥᱚᱢᱟᱡᱽ ᱥᱩᱥᱟᱹᱨᱤᱭᱟᱹ ᱫᱚ ᱥᱚᱢᱟᱡᱽ ᱥᱩᱥᱟᱹᱨᱤᱭᱟᱹ ᱜᱮ ᱛᱟᱦᱮᱱ ᱢᱟ, ᱦᱚᱲ ᱜᱚᱲᱚᱭᱤᱡ ᱫᱚ ᱦᱚᱲ ᱜᱚᱲᱚ ᱨᱮᱜᱮ ᱛᱟᱦᱮᱱ ᱢᱟ, ᱫᱩᱠ ᱫᱚᱨᱚᱫ ᱵᱩᱡᱷᱟᱹᱣᱤᱡ ᱫᱚ ᱫᱩᱠ ᱫᱚᱨᱚᱫ ᱧᱮᱞ ᱨᱮᱜᱮ ᱛᱟᱦᱮᱱ ᱢᱟ᱾ ᱢᱮᱱᱠᱷᱟᱱ ᱤᱧ ᱫᱚ ᱟᱵᱚ ᱴᱷᱮᱱ ᱠᱩᱠᱞᱤᱭᱟ ᱡᱮ ᱩᱱᱤ ᱴᱷᱮᱱ ᱫᱚ ᱛᱤᱱᱟᱹᱜ ᱠᱟᱹᱣᱰᱤ ᱢᱮᱱᱟᱜᱼᱟ, ᱛᱤᱱᱟᱹᱜ ᱩᱱᱤ ᱫᱚ ᱤᱱᱠᱟᱢ ᱢᱮᱱᱟᱜ ᱛᱟᱭᱟ ᱡᱮ ᱥᱚᱵ ᱥᱚᱢᱚᱭ ᱟᱵᱚᱭ ᱧᱮᱞ ᱫᱟᱲᱮᱭᱟᱵᱚᱱᱟ? ᱟᱨ ᱡᱟᱦᱟᱸᱭ ᱮᱢᱯᱤ, ᱮᱢᱮᱞᱮ, ᱢᱩᱠᱷᱤᱭᱟᱹ ᱠᱚ ᱵᱮᱱᱟᱜ ᱠᱟᱱᱟ, ᱩᱱᱤ ᱴᱷᱮᱱ ᱫᱚ ᱥᱚᱨᱠᱟᱨ ᱴᱷᱮᱱ ᱠᱷᱚᱱ ᱤᱱᱠᱟᱢ ᱦᱤᱡᱩᱜ ᱠᱟᱱᱟ, ᱚᱱᱟᱛᱮ ᱩᱱᱤ ᱫᱚ ᱟᱵᱚᱭ ᱧᱮᱞ ᱫᱟᱲᱮᱭᱟᱵᱚᱱᱟ᱾ ᱟᱨ ᱡᱩᱫᱤ ᱵᱮᱥ ᱦᱚᱲ ᱡᱩᱫᱤ ᱮᱢᱯᱤ, ᱮᱢᱮᱞᱮ, ᱢᱩᱠᱷᱤᱭᱟᱹ ᱵᱚᱱ ᱵᱮᱱᱟᱣ ᱠᱚᱣᱟ, ᱛᱚ ᱱᱤᱦᱟᱹᱛ ᱜᱮ ᱩᱱᱤ ᱢᱟ ᱞᱟᱦᱟ ᱠᱷᱚᱱ ᱜᱮ ᱫᱚᱨᱚᱫ ᱦᱚᱲ ᱠᱟᱱᱮ, ᱩᱱᱤ ᱢᱟ ᱫᱟᱭᱟᱣᱟᱱ ᱦᱚᱲ ᱠᱟᱱᱮ, ᱵᱮᱥ ᱠᱟᱹᱢᱤᱭᱤᱡ ᱦᱚᱲ ᱠᱟᱱᱮ, ᱫᱩᱠ ᱫᱚᱨᱚᱫ ᱵᱩᱡᱷᱟᱹᱣᱤᱡ ᱦᱚᱲ ᱠᱟᱱᱮ, ᱟᱵᱚᱣᱟᱜ ᱞᱟᱦᱟᱱᱛᱤ ᱠᱟᱹᱢᱤᱭᱤᱡ ᱦᱚᱲ ᱠᱟᱱᱮ᱾ ᱛᱚ ᱩᱱᱤ ᱫᱚ ᱡᱩᱫᱤ ᱚᱱᱛᱮ ᱠᱷᱚᱱᱟᱜ ᱜᱚᱲᱚᱭ ᱧᱟᱢ ᱞᱮᱠᱷᱟᱱ ᱥᱚᱨᱠᱟᱨ ᱴᱷᱮᱱ ᱠᱷᱚᱱ, ᱩᱱᱤ ᱫᱚ ᱡᱟᱹᱨᱩᱲᱮ ᱦᱟᱹᱴᱤᱧ ᱜᱮᱭᱟ, ᱟᱨ ᱵᱟᱝᱠᱷᱟᱱ ᱫᱚ ᱵᱟᱭ ᱦᱟᱹᱴᱤᱧᱟ᱾ ᱛᱚᱵᱮ ᱛᱮᱦᱮᱧᱟᱜ ᱵᱷᱤᱰᱤᱭᱳ ᱫᱚ ᱱᱚᱣᱟ ᱜᱮ ᱛᱟᱦᱮᱸ ᱠᱟᱱᱟ ᱡᱮ ᱟᱵᱚ ᱵᱮᱥ ᱦᱚᱲ ᱵᱮᱱᱟᱣ ᱜᱮ ᱵᱟᱵᱚᱱ ᱵᱮᱱᱟᱣᱮᱫ ᱠᱚᱣᱟ᱾ ᱢᱟᱱᱮ ᱟᱵᱚ ᱱᱮᱛᱟ ᱢᱟᱱᱮ ᱫᱚ ᱵᱟᱹᱲᱤᱡ ᱵᱚᱱ ᱵᱩᱡᱷᱟᱹᱣᱮᱫᱼᱟ, ᱢᱮᱱᱠᱷᱟᱱ ᱱᱮᱛᱟ ᱢᱟᱱᱮ ᱫᱚ ᱢᱚᱡᱽ ᱦᱩᱭᱩᱜ ᱛᱟᱦᱮᱱᱟ᱾ ᱱᱮᱛᱟ ᱢᱟᱱᱮ ᱦᱩᱭᱩᱜ ᱛᱟᱦᱮᱱᱟ ᱱᱮᱛᱨᱤᱛᱵᱠᱟᱨᱛᱟ, ᱟᱹᱭᱩᱨ ᱦᱚᱲ᱾ ᱞᱤᱰᱟᱨ ᱢᱟᱱᱮ ᱫᱚ ᱦᱩᱭᱩᱜ ᱛᱟᱦᱮᱱᱟ ᱞᱤᱰᱤᱝ ᱠᱟᱨᱱᱮ ᱣᱟᱞᱟ, ᱵᱷᱟᱹᱜᱤ ᱰᱟᱦᱟᱨ ᱛᱮ ᱡᱟᱦᱟᱸᱭ ᱞᱤᱰᱤᱝ ᱵᱚᱱᱟ᱾ ᱢᱮᱱᱠᱷᱟᱱ ᱱᱤᱛᱚᱜ ᱱᱚᱣᱟ ᱵᱚᱱ ᱦᱩᱫᱤᱥ ᱟᱠᱟᱫᱼᱟ ᱡᱮ ᱞᱤᱰᱟᱨ ᱢᱟᱱᱮ ᱵᱟᱹᱲᱤᱡ ᱦᱚᱲ, ᱱᱮᱛᱟ ᱢᱟᱱᱮ ᱵᱟᱹᱲᱤᱡ ᱦᱚᱲ᱾ ᱟᱨ ᱚᱱᱟ ᱠᱷᱟᱹᱛᱤᱨ ᱛᱮ ᱟᱵᱚ ᱫᱚ ᱵᱟᱹᱲᱤᱡ ᱦᱚᱲ ᱜᱮᱵᱚᱱ ᱡᱤᱛᱠᱟᱹᱨᱮᱫ ᱠᱚᱣᱟ, ᱵᱟᱹᱲᱤᱡ ᱦᱚᱲ ᱜᱮ ᱥᱟᱯᱳᱨᱴ ᱵᱚᱱ ᱮᱢᱟ ᱠᱚ ᱠᱟᱱᱟ᱾ ᱟᱨ ᱢᱚᱡᱽ ᱦᱚᱲ ᱡᱩᱫᱤ ᱠᱚ ᱪᱟᱞᱟᱜ ᱠᱟᱱᱟ, ᱛᱚ ᱩᱱᱠᱩ ᱫᱚ ᱥᱟᱯᱳᱨᱴ ᱫᱚ ᱵᱟᱵᱚᱱ ᱮᱢᱟ ᱠᱚ ᱠᱟᱱᱟ᱾ ᱛᱚ ᱟᱵᱚ ᱡᱚᱠᱷᱚᱱ ᱵᱟᱹᱲᱤᱡ ᱦᱚᱲ ᱵᱚᱱ ᱡᱤᱛᱠᱟᱹᱨ ᱠᱟᱛᱮ ᱵᱚᱱ ᱵᱷᱮᱡᱟᱣ ᱟᱠᱟᱫ ᱠᱚᱣᱟ, ᱛᱚᱵᱮ ᱩᱱᱠᱩ ᱴᱷᱮᱱ ᱫᱚ ᱪᱮᱫᱟᱜ ᱵᱚᱱ ᱟᱥᱟᱜ ᱠᱟᱱᱟ ᱡᱮ ᱩᱱᱤ ᱟᱵᱚ ᱞᱟᱹᱜᱤᱫ ᱠᱟᱹᱢᱤᱭᱟ? ᱩᱱᱤ ᱴᱷᱮᱱ ᱠᱟᱜᱚᱡᱽ ᱵᱚᱱ ᱤᱫᱤᱭᱮᱫᱟ, ᱟᱨ ᱚᱱᱟ ᱫᱚ ᱪᱮᱫᱟᱜ ᱵᱚᱱ ᱟᱥᱟᱜ ᱠᱟᱱᱟ ᱡᱮ ᱩᱱᱤ ᱟᱵᱚᱣᱟᱜ ᱚᱱᱟ ᱠᱟᱜᱚᱡᱽ ᱨᱮ ᱥᱟᱹᱦᱤᱭᱟ, ᱥᱮ ᱚᱱᱟ ᱟᱵᱚ ᱡᱟᱦᱟᱸ ᱵᱚᱱ ᱠᱚᱭ ᱟᱠᱟᱫᱟ ᱚᱱᱟᱭ ᱮᱢᱟ ᱵᱚᱱᱟ? ᱵᱟᱭ ᱮᱢᱟ ᱵᱚᱱᱟ᱾ ᱚᱱᱟᱛᱮ ᱟᱵᱚ ᱜᱮ ᱵᱮᱥ ᱦᱚᱲ ᱠᱩᱞ ᱠᱚ ᱦᱩᱭᱩᱜ ᱛᱟᱵᱚᱱᱟ᱾ ᱱᱤᱛ ᱡᱟᱦᱟᱸᱭ ᱱᱤᱭᱟᱹ ᱥᱚᱢᱚᱭ ᱨᱮ ᱟᱵᱚ ᱥᱚᱢᱟᱡᱽ ᱞᱟᱹᱜᱤᱫ ᱠᱚ ᱫᱟᱹᱲ ᱵᱟᱲᱟᱭᱮᱫᱼᱟ, ᱱᱤᱛ ᱡᱟᱦᱟᱸᱭ ᱱᱤᱭᱟᱹ ᱥᱚᱢᱚᱭ ᱨᱮ ᱟᱵᱚ ᱦᱟᱹᱥᱩᱜ ᱨᱮᱠᱚ ᱜᱚᱲᱚ ᱟᱵᱚᱱ ᱠᱟᱱᱟ, ᱱᱤᱛ ᱱᱚᱣᱟ ᱱᱤᱭᱟᱹ ᱥᱚᱢᱚᱭ ᱨᱮ ᱡᱟᱦᱟᱸᱭ ᱰᱚᱠᱴᱚᱨ ᱚᱲᱟᱜ ᱮ ᱜᱚᱲᱚ ᱟᱵᱚᱱ ᱠᱟᱱᱟ, ᱱᱤᱛ ᱱᱚᱣᱟ ᱱᱤᱭᱟᱹ ᱥᱚᱢᱚᱭ ᱨᱮ ᱡᱟᱦᱟᱸᱭ ᱥᱠᱩᱞ ᱛᱮ ᱪᱟᱞᱟᱜ ᱮ ᱜᱚᱲᱚ ᱟᱵᱚᱱ ᱠᱟᱱᱟ, ᱥᱮ ᱥᱠᱩᱞ ᱞᱟᱹᱜᱤᱫ ᱜᱤᱫᱽᱨᱟᱹ ᱯᱟᱲᱦᱟᱣ ᱞᱟᱹᱜᱤᱫ ᱜᱚᱲᱚ ᱟᱵᱚᱱ ᱠᱟᱱᱟ, ᱩᱱᱠᱩ ᱜᱮ ᱟᱵᱚ ᱵᱚᱱ ᱵᱮᱱᱟᱣ ᱠᱚᱣᱟ᱾ ᱩᱱ ᱦᱤᱞᱳᱜ ᱜᱮ ᱟᱵᱚᱣᱟᱜ ᱞᱟᱦᱟᱱᱛᱤ ᱦᱩᱭᱩᱜᱼᱟ, ᱩᱱ ᱦᱤᱞᱳᱜ ᱜᱮ ᱟᱵᱚ ᱞᱟᱹᱜᱤᱫ ᱠᱚ ᱠᱟᱹᱢᱤᱭᱟ, ᱟᱨ ᱵᱟᱝᱠᱷᱟᱱ ᱫᱚ ᱟᱵᱚ ᱞᱟᱹᱜᱤᱫ ᱫᱚ ᱵᱟᱠᱚ ᱠᱟᱹᱢᱤᱭᱟ, ᱟᱨ ᱟᱵᱚ ᱢᱮᱱ ᱦᱚᱸ ᱵᱟᱵᱚ ᱢᱮᱱ ᱫᱟᱲᱮᱭᱟᱜᱼᱟ᱾ ᱟᱨ ᱫᱚᱥᱟᱨ ᱠᱟᱛᱷᱟ ᱱᱚᱣᱟ ᱡᱮ ᱟᱵᱚ ᱦᱚᱸ ᱟᱵᱚᱨᱮᱱ ᱜᱤᱫᱽᱨᱟᱹ ᱟᱵᱚ ᱱᱮᱛᱟ ᱵᱮᱱᱟᱣ ᱞᱟᱹᱜᱤᱫ ᱫᱚ ᱵᱟᱵᱚᱱ ᱠᱩᱞᱮᱫ ᱠᱚᱣᱟ, ᱮᱢᱯᱤ ᱮᱢᱮᱞᱮ ᱵᱮᱱᱟᱣ ᱞᱟᱹᱜᱤᱫ ᱫᱚ ᱵᱟᱵᱚᱱ ᱠᱩᱞᱮᱫ ᱠᱚᱣᱟ᱾ ᱟᱨ ᱟᱹᱰᱤᱜᱟᱱ ᱦᱚᱲ ᱟᱯᱱᱟᱨ ᱛᱮᱦᱚᱸ ᱮᱢᱯᱤ ᱮᱢᱮᱞᱮ ᱵᱮᱱᱟᱜ ᱞᱟᱹᱜᱤᱫ ᱫᱚ ᱵᱟᱠᱚ ᱨᱤᱠᱟᱹᱭᱮᱫᱼᱟ᱾ ᱟᱨ ᱟᱵᱚ ᱨᱟᱡᱽᱱᱤᱛᱤ ᱢᱮᱱ ᱛᱮᱜᱮ ᱵᱟᱹᱲᱤᱡ ᱵᱚᱱ ᱦᱩᱫᱤᱥ ᱛᱟᱦᱮᱱᱟ᱾ ᱪᱮᱫ ᱢᱮᱱᱟᱵᱚ, ᱨᱟᱡᱽᱱᱤᱛᱤ ᱢᱟᱱᱮ ᱵᱟᱹᱲᱤᱡ, ᱨᱟᱡᱽᱱᱤᱛᱤ ᱢᱟᱱᱮ ᱵᱟᱹᱲᱤᱡ ᱰᱟᱦᱟᱨ ᱛᱮ ᱪᱟᱞᱟᱜ᱾ ᱢᱮᱱᱟᱵᱚᱱ ᱩᱱᱤ ᱫᱚ ᱨᱟᱡᱽᱱᱤᱛᱤ ᱮᱦᱚᱵ ᱠᱮᱜᱼᱟ, ᱢᱟᱱᱮ ᱵᱟᱹᱲᱤᱡ ᱠᱟᱹᱢᱤ ᱮᱦᱚᱵ ᱠᱮᱜᱼᱟ᱾ ᱩᱱᱤ ᱫᱚ ᱯᱚᱞᱤᱴᱤᱠᱟᱞ ᱮ ᱮᱦᱚᱵ ᱠᱮᱜᱼᱟ, ᱯᱚᱞᱤᱴᱤᱥᱤᱭᱟᱱ ᱮᱱᱟᱭ, ᱢᱟᱱᱮ ᱵᱮᱠᱟᱨ ᱮᱱᱟᱭ ᱩᱱᱤ ᱫᱚ᱾ ᱢᱮᱱᱠᱷᱟᱱ ᱵᱮᱠᱟᱨ ᱫᱚ ᱵᱟᱝ ᱵᱚᱭᱦᱟ, ᱨᱟᱡᱽᱱᱤᱛᱤ ᱨᱮ ᱵᱚᱞᱚ ᱠᱟᱛᱮ ᱜᱮ ᱡᱚᱛᱚᱣᱟᱜ ᱦᱩᱭᱩᱜᱼᱟ᱾ ᱪᱮᱫᱟᱜ ᱥᱮ ᱨᱟᱡᱽᱱᱤᱛᱤ ᱛᱮᱜᱮ ᱡᱚᱛᱚᱣᱟᱜ ᱰᱤᱥᱟᱭᱤᱰᱚᱜ ᱠᱟᱱᱟ᱾ ᱟᱢ ᱡᱟᱦᱟᱸᱢ ᱡᱚᱢᱮᱜᱼᱟ, ᱡᱟᱦᱟᱸ ᱪᱟᱣᱞᱮᱢ ᱧᱟᱢᱮᱜᱼᱟ, ᱚᱱᱟ ᱦᱚᱸ ᱨᱟᱡᱽᱱᱤᱛᱤ ᱛᱮᱜᱮ ᱰᱤᱥᱟᱭᱤᱰᱚᱜ ᱠᱟᱱᱟ᱾ ᱟᱨ ᱟᱢ ᱡᱟᱦᱟᱸ ᱥᱠᱩᱞ ᱨᱮ ᱟᱢᱨᱮᱱ ᱜᱤᱫᱽᱨᱟᱹᱭ ᱯᱟᱲᱦᱟᱜ ᱠᱟᱱᱟ, ᱥᱚᱨᱠᱟᱨᱤ ᱥᱠᱩᱞ ᱨᱮ, ᱚᱱᱟ ᱪᱮᱫ ᱞᱮᱠᱟ ᱯᱟᱲᱦᱟᱣ ᱦᱩᱭᱩᱜᱼᱟ, ᱚᱠᱚᱭᱴᱟᱜ ᱢᱟᱥᱴᱟᱨ ᱚᱸᱰᱮᱭ ᱵᱟᱦᱟᱞᱤᱜᱼᱟ, ᱚᱱᱟ ᱦᱚᱸ ᱨᱟᱡᱽᱱᱤᱛᱤ ᱛᱮᱜᱮ ᱰᱤᱥᱟᱭᱤᱰᱚᱜ ᱠᱟᱱᱟ᱾ ᱟᱢᱟᱜ ᱟᱹᱛᱩ ᱨᱮ ᱡᱟᱦᱟᱸ ᱯᱤᱥᱤᱥᱤ ᱦᱩᱭᱩᱜ ᱠᱟᱱᱟ, ᱚᱱᱟ ᱪᱮᱫ ᱞᱮᱠᱟ ᱦᱩᱭᱩᱜᱼᱟ, ᱦᱩᱭᱩᱜᱼᱟ ᱥᱮ ᱵᱟᱝ ᱦᱩᱭᱩᱜᱼᱟ, ᱚᱱᱟ ᱦᱚᱸ ᱨᱟᱡᱽᱱᱤᱛᱤ ᱛᱮᱜᱮ ᱰᱤᱥᱟᱭᱤᱰᱚᱜ ᱠᱟᱱᱟ᱾ ᱮᱢᱯᱤ, ᱮᱢᱮᱞᱮ, ᱢᱩᱠᱷᱤᱭᱟᱹ ᱱᱩᱠᱩ ᱜᱮᱠᱚ ᱜᱚᱴᱟᱭᱮᱜᱼᱟ ᱡᱮ ᱚᱠᱟᱨᱮ ᱯᱤᱥᱤᱥᱤ ᱦᱩᱭᱩᱜᱼᱟ, ᱚᱠᱟᱨᱮ ᱨᱳᱰ ᱦᱩᱭᱩᱜᱼᱟ, ᱚᱠᱚᱭ ᱫᱚ ᱪᱮᱫ ᱮ ᱧᱟᱢᱟ ᱵᱟᱭ ᱧᱟᱢᱟ, ᱚᱠᱚᱭ ᱫᱚ ᱵᱞᱚᱠ ᱠᱷᱚᱡ ᱜᱟᱹᱭᱮ ᱧᱟᱢᱮᱭᱟ, ᱚᱠᱚᱭ ᱫᱚ ᱵᱞᱚᱠ ᱠᱷᱚᱡ ᱤᱛᱟᱹᱭ ᱧᱟᱢᱟ, ᱟᱨ ᱥᱟᱦᱟᱨ ᱨᱮᱱᱟᱜ ᱫᱟᱢ ᱛᱤᱱᱟᱹᱜ ᱦᱩᱭᱩᱜᱼᱟ, ᱚᱱᱟ ᱠᱚᱦᱚᱸ ᱡᱚᱛᱚ ᱨᱟᱡᱽᱱᱤᱛᱤ ᱛᱮᱜᱮ ᱜᱚᱴᱟᱜ ᱠᱟᱱᱟ᱾ ᱢᱟᱱᱮ ᱟᱵᱚ ᱵᱚᱱ ᱢᱮᱱ ᱫᱟᱲᱮᱭᱟᱜᱼᱟ ᱡᱮ ᱱᱚᱣᱟ ᱥᱚᱝᱥᱟᱨ ᱨᱮᱱᱟᱜ ᱡᱚᱛᱚ ᱡᱤᱱᱤᱥ ᱨᱟᱡᱽᱱᱤᱛᱤ ᱦᱚᱲ ᱜᱮᱠᱚ ᱜᱚᱴᱟᱭᱮᱫᱼᱟ ᱠᱚ᱾ ᱜᱮᱥ ᱨᱮᱱᱟᱜ ᱫᱟᱢ ᱛᱤᱱᱟᱹᱜ ᱦᱩᱭᱩᱜᱼᱟ, ᱯᱮᱴᱨᱳᱞ ᱨᱮᱱᱟᱜ ᱫᱟᱢ ᱛᱤᱱᱟᱹᱜ ᱦᱩᱭᱩᱜᱼᱟ, ᱥᱮ ᱥᱩᱱᱩᱢ ᱨᱮᱱᱟᱜ ᱫᱟᱢ ᱛᱤᱱᱟᱹᱜ ᱦᱩᱭᱩᱜᱼᱟ, ᱥᱟᱵᱚᱱ ᱨᱮᱱᱟᱜ ᱫᱟᱢ ᱛᱤᱱᱟᱹᱜ ᱦᱩᱭᱩᱜᱼᱟ, ᱚᱱᱟ ᱦᱚᱸ ᱨᱟᱡᱽᱱᱤᱛᱤ ᱣᱟᱞᱟ ᱜᱮᱠᱚ ᱜᱚᱴᱟᱭᱮᱫᱼᱟ᱾ ᱛᱚᱵᱮ ᱟᱢ ᱡᱚᱠᱷᱚᱱᱮᱢ ᱠᱷᱚᱡᱚᱜ ᱠᱟᱱᱟ ᱡᱮ ᱢᱟᱦᱝᱜᱟᱭ ᱠᱚᱢᱚᱜ ᱢᱟ, ᱛᱚᱵᱮ ᱟᱯᱱᱟᱨ ᱨᱮᱱ ᱦᱚᱲ ᱚᱱᱟ ᱡᱟᱭᱜᱟ ᱨᱮᱢ ᱠᱩᱞᱤᱭᱟ ᱛᱚᱵᱮ ᱛᱚ, ᱨᱟᱡᱽᱱᱤᱛᱤ ᱨᱮᱢ ᱠᱩᱞᱤᱭᱟ ᱛᱚᱵᱮ ᱛᱚ ᱩᱱᱤ ᱢᱟᱦᱝᱜᱟᱭ ᱠᱚᱢᱟ᱾ ᱮᱴᱟᱜ ᱦᱚᱲ ᱡᱩᱫᱤ ᱚᱱᱟ ᱡᱟᱭᱜᱟ ᱨᱮ ᱛᱟᱦᱮᱱᱟ, ᱛᱚ ᱩᱱᱤ ᱫᱚ ᱟᱢ ᱞᱟᱹᱜᱤᱫ ᱫᱚ ᱢᱟᱦᱝᱜᱟᱭ ᱫᱚ ᱪᱮᱫᱟᱜ ᱮ ᱠᱚᱢᱟ? ᱫᱟᱹᱞ, ᱟᱹᱞᱩ, ᱱᱚᱣᱟ ᱪᱟᱣᱞᱮ ᱠᱚᱨᱮᱱᱟᱜ ᱫᱟᱢ ᱫᱚ ᱪᱮᱫᱟᱜ ᱮ ᱠᱚᱢᱟ? ᱮᱴᱟᱜ ᱦᱚᱲ ᱡᱩᱫᱤ ᱚᱸᱰᱮᱭ ᱛᱟᱦᱮᱱᱟ, ᱛᱚ ᱩᱱᱤ ᱫᱚ ᱡᱟᱦᱟᱸ ᱨᱳᱰ ᱠᱚ ᱥᱮ ᱯᱤᱥᱤᱥᱤ ᱠᱚ ᱟᱢᱟᱜ ᱟᱹᱛᱩ ᱨᱮᱫᱚ ᱪᱮᱫᱟᱜ ᱮ ᱵᱮᱱᱟᱣ ᱦᱚᱪᱚᱭᱟ? ᱮᱴᱟᱜ ᱦᱚᱲ ᱡᱩᱫᱤ ᱚᱸᱰᱮᱭ ᱛᱟᱦᱮᱱᱟ, ᱛᱚ ᱟᱢᱟᱜ ᱮᱨᱤᱭᱟ ᱨᱮ ᱥᱠᱩᱞ ᱠᱚᱞᱮᱡᱽ ᱫᱚ ᱪᱮᱫᱟᱜ ᱮ ᱵᱮᱱᱟᱣ ᱦᱚᱪᱚᱭᱟ? ᱵᱟᱹᱲᱤᱡ ᱦᱚᱲ ᱡᱩᱫᱤ ᱚᱸᱰᱮ ᱛᱟᱦᱮᱱᱟ, ᱥᱠᱩᱞ ᱠᱚᱞᱮᱡᱽ ᱪᱤᱠᱟᱹᱛᱮ ᱵᱮᱱᱟᱣ ᱦᱚᱪᱚᱭᱟ? ᱛᱚ ᱚᱱᱟᱛᱮ ᱫᱚᱨᱠᱟᱨᱚᱜ ᱠᱟᱱᱟ ᱡᱮ ᱟᱵᱚᱨᱮᱱ ᱦᱚᱲ ᱟᱵᱚ ᱠᱩᱞ ᱠᱚ ᱦᱩᱭᱩᱜ ᱛᱟᱵᱚᱱᱟ, ᱟᱵᱚ ᱚᱲᱟᱜ ᱠᱷᱚᱱ ᱦᱚᱸ ᱱᱮᱛᱟ ᱵᱮᱱᱟᱣ ᱠᱟᱛᱮ ᱠᱩᱞ ᱠᱚ ᱦᱩᱭᱩᱜ ᱛᱟᱵᱚᱱᱟ᱾ ᱡᱚᱛᱚ ᱦᱚᱲ ᱜᱮ ᱱᱮᱛᱟ ᱵᱮᱱᱟᱜ ᱦᱩᱭᱩᱜ ᱛᱟᱵᱚᱱᱟ, ᱟᱹᱛᱩ ᱟᱹᱛᱩ ᱨᱮ ᱡᱚᱛᱚ ᱦᱚᱲ ᱜᱮ ᱞᱟᱦᱟᱜ ᱦᱩᱭᱩᱜ ᱛᱟᱵᱚᱱᱟ ᱱᱚᱣᱟ ᱞᱟᱭᱤᱱ ᱨᱮ᱾ ᱟᱨ ᱢᱤᱫ ᱫᱤᱱ ᱡᱮᱢᱚᱱ ᱟᱵᱚᱨᱮᱱ ᱦᱚᱲ MP ᱦᱚᱸᱠᱚ ᱵᱮᱱᱟᱜ ᱛᱟᱵᱚᱱ ᱢᱟ, MLA ᱦᱚᱸᱠᱚ ᱵᱮᱱᱟᱜ ᱛᱟᱵᱚᱱ ᱢᱟ, ᱢᱩᱠᱷᱤᱭᱟᱹ ᱦᱚᱸᱠᱚ ᱵᱮᱱᱟᱜ ᱛᱟᱵᱚᱱ ᱢᱟ, ᱡᱚᱛᱚ ᱜᱮᱠᱚ ᱵᱮᱱᱟᱜ ᱛᱟᱵᱚᱱ ᱢᱟ᱾ ᱛᱚᱵᱮ ᱜᱮ ᱟᱵᱚ ᱞᱟᱹᱜᱤᱫ ᱟᱵᱚ ᱵᱚᱱ ᱠᱟᱹᱢᱤ ᱦᱚᱪᱚ ᱫᱟᱲᱮᱭᱟᱜᱼᱟ, ᱟᱨ ᱵᱟᱠᱷᱟᱱ ᱫᱚ ᱵᱟᱵᱚᱱ ᱠᱟᱹᱢᱤ ᱦᱚᱪᱚ ᱫᱟᱲᱮᱭᱟᱜᱼᱟ᱾ ᱟᱵᱚ ᱨᱟᱡᱽᱱᱤᱛᱤ ᱨᱮ ᱦᱤᱡᱩᱜ ᱦᱩᱭᱩᱜ ᱛᱟᱵᱚᱱᱟ᱾ ᱱᱤᱛᱚᱜ ᱟᱹᱰᱤ ᱵᱟᱹᱲᱤᱡ ᱯᱚᱡᱤᱥᱚᱱ ᱦᱩᱭ ᱠᱟᱱᱟ᱾ ᱱᱤᱛᱚᱜ ᱡᱟᱦᱟᱸ ᱨᱤᱡᱟᱨᱵᱷ ᱥᱤᱴ ᱠᱟᱱᱟ, ᱨᱤᱡᱟᱨᱵᱷ ᱥᱤᱴ ᱨᱮ ᱱᱤᱛᱚᱜ ᱱᱮᱛᱟ, ᱟᱹᱫᱤᱵᱟᱹᱥᱤ ᱱᱮᱛᱟ ᱛᱤᱸᱜᱩᱱ ᱞᱟᱹᱜᱤᱫ ᱵᱟᱠᱚ ᱩᱰᱩᱠᱚᱜ ᱠᱟᱱᱟ, ᱵᱟᱹᱱᱩᱜ ᱠᱚᱣᱟ, ᱱᱮᱛᱟ ᱜᱮ ᱵᱟᱹᱱᱩᱜ ᱠᱚᱣᱟ ᱟᱵᱚᱨᱮᱱ ᱟᱹᱫᱤᱵᱟᱹᱥᱤ᱾ ᱛᱚ ᱚᱱᱟ ᱠᱷᱟᱹᱛᱤᱨ ᱛᱮ ᱡᱟᱦᱟᱸᱭ ᱞᱩᱴᱢᱟᱹᱨᱤᱭᱟᱹ ᱦᱚᱲ ᱡᱟᱦᱟᱸᱭ ᱠᱚ ᱞᱟᱦᱟ ᱠᱚᱜ ᱠᱟᱱᱟ, ᱵᱞᱚᱠ ᱠᱚᱨᱮ ᱠᱚ ᱠᱟᱹᱢᱤ ᱵᱟᱲᱟᱭᱮᱫᱼᱟ, ᱥᱮ ᱡᱟᱦᱟᱸᱭ ᱠᱚ ᱴᱷᱤᱠᱟᱹ ᱠᱚ ᱦᱟᱛᱟᱣ ᱵᱟᱲᱟᱭᱮᱫᱼᱟ, ᱩᱱᱠᱩ ᱡᱟᱦᱟᱸᱭ ᱞᱩᱴ ᱵᱟᱲᱟᱭᱮᱫᱼᱟ ᱠᱚ, ᱵᱷᱨᱟᱥᱴᱟᱪᱟᱨ ᱵᱟᱲᱟᱭᱮᱫᱼᱟ ᱠᱚ, ᱩᱱᱠᱩ ᱦᱚᱲ ᱜᱮ ᱛᱟᱠ ᱧᱟᱢ ᱠᱟᱛᱮ ᱠᱚ ᱛᱤᱸᱜᱩᱱ ᱠᱟᱱᱟ ᱟᱨ ᱩᱱᱠᱩ ᱠᱚ ᱡᱤᱛᱠᱟᱹᱨᱚᱜ ᱠᱟᱱᱟ᱾ ᱪᱮᱫᱟᱜ ᱥᱮ ᱵᱮᱥ ᱦᱚᱲ ᱢᱟ ᱵᱟᱠᱚ ᱪᱟᱞᱟᱜ ᱠᱟᱱ᱾ ᱚᱱᱟᱛᱮ ᱱᱚᱰᱮ ᱨᱤᱡᱟᱨᱵᱷ ᱢᱮᱱᱟᱜᱼᱟ, ᱨᱤᱡᱟᱨᱵᱷ ᱢᱮᱱᱟᱜ ᱠᱷᱟᱱ ᱩᱱᱠᱩ ᱪᱟᱱᱥ ᱠᱚ ᱧᱟᱢᱮᱜᱼᱟ ᱟᱨ ᱩᱱᱠᱩ ᱱᱮᱛᱟ ᱠᱚ ᱵᱮᱱᱟᱜ ᱠᱟᱱᱟ᱾ ᱟᱨ ᱟᱵᱚ ᱡᱩᱫᱤ ᱵᱚᱱ ᱞᱟᱦᱟ ᱠᱚᱜ ᱠᱮᱭᱟ, ᱟᱹᱫᱤᱵᱟᱹᱥᱤ ᱮᱨᱤᱭᱟ ᱨᱮ ᱟᱵᱚ ᱟᱹᱫᱤᱵᱟᱹᱥᱤ ᱜᱤᱫᱽᱨᱟᱹ ᱵᱚᱱ ᱢᱮᱱ ᱠᱮᱠᱚ ᱠᱮᱭᱟ ᱡᱮ ᱟᱯᱮ ᱫᱚ MP MLA ᱠᱚ ᱵᱮᱱᱟᱜ ᱯᱮ, ᱞᱟᱦᱟᱜ ᱯᱮ ᱫᱮᱞᱟᱢ ᱵᱚᱱ, ᱛᱚᱵᱮ ᱚᱸᱰᱮ ᱠᱚᱢᱯᱤᱴᱤᱥᱚᱱ ᱦᱩᱭ ᱠᱚᱜᱼᱟ ᱟᱨ ᱵᱮᱥ ᱦᱚᱲ ᱚᱸᱰᱮ MP MLA ᱠᱚ ᱵᱮᱱᱟᱣ ᱠᱚᱜᱼᱟ᱾ ᱟᱫᱚ ᱡᱮᱢᱚᱱ ᱚᱱᱟ ᱵᱷᱤᱰᱤᱭᱳ ᱨᱮ ᱧᱮᱞ ᱟᱠᱟᱱᱟ ᱡᱮ ᱚᱱᱠᱟᱱ ᱦᱚᱲ ᱜᱮ ᱟᱯᱮ ᱯᱮ ᱠᱩᱞ ᱟᱠᱟᱫᱮᱭᱟ, ᱚᱸᱰᱮ ᱢᱟ ᱟᱯᱮ ᱢᱟ ᱱᱮᱛᱟ ᱜᱮ ᱵᱟᱯᱮ ᱱᱮᱛᱟᱜ ᱠᱟᱱ, ᱠᱷᱟᱹᱞᱤ ᱪᱮᱛᱟᱱ ᱨᱮᱱ ᱯᱮ ᱧᱮᱞ ᱟᱠᱟᱫ ᱠᱚᱣᱟ ᱡᱮ ᱚᱠᱚᱭᱮ ᱛᱤᱸᱜᱩᱱ ᱠᱟᱱᱟ ᱦᱟᱸᱜ, ᱚᱠᱚᱭᱮ ᱛᱤᱸᱜᱩᱱᱟ, ᱟᱢ ᱛᱤᱸᱜᱩᱱ ᱢᱮ ᱟᱨ ᱟᱢ ᱛᱤᱸᱜᱩ ᱠᱟᱛᱮ ᱡᱤᱛᱠᱟᱹᱨ ᱠᱟᱛᱮ ᱟᱢ ᱵᱤᱠᱟᱥ ᱢᱮ, ᱞᱟᱦᱟᱱᱛᱤ ᱢᱮ, ᱛᱚᱵᱮ ᱜᱮ ᱟᱢ ᱟᱢᱟᱜ ᱟᱹᱛᱩ ᱨᱮᱱᱟᱜ, ᱟᱢᱟᱜ ᱡᱮᱞᱟ ᱨᱮᱱᱟᱜ ᱮᱢ ᱵᱤᱠᱟᱥ ᱦᱚᱪᱚ ᱫᱟᱲᱮᱭᱟᱜᱼᱟ ᱥᱮ ᱟᱢᱟᱜ ᱥᱚᱢᱟᱡᱽ ᱞᱟᱹᱜᱤᱫ ᱮᱢ ᱞᱟᱦᱟᱱᱛᱤ ᱦᱚᱪᱚ ᱫᱟᱲᱮᱭᱟᱜᱼᱟ᱾ ᱛᱚᱵᱮ ᱴᱷᱤᱠ ᱜᱮᱭᱟ, ᱱᱤᱭᱟᱹ ᱵᱷᱤᱰᱤᱭᱳ ᱨᱮᱫᱚ ᱤᱱᱟᱹᱜ ᱜᱮ, ᱤᱱᱠᱟ ᱜᱮ ᱢᱮᱱ ᱠᱮᱫ ᱛᱟᱵᱚᱱᱟ᱾ ᱟᱨ ᱪᱮᱫ ᱠᱚ ᱨᱚᱲ ᱵᱟᱹᱲᱛᱤ ᱠᱮᱫ ᱟᱹᱧ ᱥᱮ, ᱚᱱᱟ ᱠᱚᱦᱚᱸ ᱧᱮᱞ ᱥᱟᱶᱦᱟᱭ ᱛᱟᱵᱚᱱ ᱯᱮ ᱢᱟ᱾ ᱟᱨᱦᱚᱸ ᱱᱚᱝᱠᱟ ᱜᱮ ᱥᱚᱞᱦᱟ ᱤᱢᱟᱹᱧ ᱛᱟᱵᱚᱱ ᱯᱮ, ᱟᱨᱦᱚᱸ ᱪᱮᱫ ᱵᱟᱵᱚᱫ ᱛᱮ ᱵᱷᱤᱰᱤᱭᱳᱧ ᱵᱮᱱᱟᱣᱟ ᱥᱮ ᱱᱚᱣᱟ ᱨᱮ ᱟᱨᱦᱚᱸ ᱪᱮᱫ ᱠᱚ ᱨᱚᱲ ᱞᱟᱹᱠᱛᱤ ᱛᱟᱦᱮᱸ ᱠᱟᱱᱟ᱾ ᱛᱚᱵᱮ ᱴᱷᱤᱠ ᱜᱮᱭᱟ, ᱱᱤᱛᱟᱜ ᱵᱷᱤᱰᱤᱭᱳ ᱫᱚ ᱤᱱᱟᱹᱜ ᱜᱮ, ᱢᱟ ᱥᱟᱱᱟᱢ ᱠᱚ ᱢᱩᱪᱟᱹᱫ ᱡᱚᱦᱟᱨ᱾